ᱡᱟᱸᱜᱟ ᱨᱮ ᱯᱟᱹᱭᱜᱟᱹᱱ ᱡᱷᱩᱢᱩᱨ ᱡᱷᱩᱢᱩᱨ ᱡᱷᱟᱢ ᱡᱷᱟᱢ ᱦᱚᱭ ᱫᱟᱠᱚ ᱦᱩᱞᱮ ᱦᱩᱞᱮ᱾ ᱡᱟᱸᱜᱟ ᱨᱮ ᱯᱟᱹᱭᱜᱟᱹᱱ ᱡᱷᱩᱢᱩᱨ ᱡᱷᱩᱢᱩᱨ ᱡᱷᱟᱢ ᱡᱷᱟᱢ ᱦᱚᱭ ᱫᱟᱠᱚ ᱦᱩᱞᱮ ᱦᱩᱞᱮ᱾ ᱰᱷᱚᱞ ᱵᱟᱡᱮ ᱰᱷᱟᱠ ᱵᱟᱡᱮ ᱥᱤᱫᱟᱹ ᱠᱟᱹᱱᱦᱩ ᱦᱩᱞ ᱥᱟᱡᱮ, ᱮᱵᱷᱮᱱᱚᱜ ᱯᱮ ᱵᱚᱭᱦᱟ ᱢᱤᱡᱩ ᱢᱩᱠ ᱛᱮ᱾ ᱰᱷᱚᱞ ᱵᱟᱡᱮ ᱰᱷᱟᱠ ᱵᱟᱡᱮ ᱥᱤᱫᱟᱹ ᱠᱟᱹᱱᱦᱩ ᱦᱩᱞ ᱥᱟᱡᱮ, ᱮᱵᱷᱮᱱᱚᱜ ᱯᱮ ᱵᱚᱭᱦᱟ ᱢᱤᱡᱩ ᱢᱩᱠ ᱛᱮ᱾ ᱯᱟᱹᱦᱤᱞ ᱞᱟᱹᱲᱦᱟᱹᱭ ᱫᱚ ᱦᱚᱲᱢᱚ ᱫᱟᱲᱮ ᱫᱤᱞ ᱫᱟᱲᱮ, ᱱᱟᱦᱟᱜ ᱞᱟᱹᱲᱦᱟᱹᱭ ᱫᱚ ᱟᱹᱠᱤᱞ ᱫᱟᱲᱮ᱾ ᱮᱠᱟᱨ ᱫᱚᱢ ᱵᱚᱠᱟ ᱜᱮᱭᱟ, ᱫᱚᱞ ᱨᱮᱜᱮ ᱵᱚᱞ ᱫᱚ, ᱡᱩᱢᱤᱫ ᱨᱮᱜᱮ ᱵᱚᱭᱦᱟ ᱫᱟᱲᱮ ᱢᱮᱱᱟᱜ᱾ ᱮᱠᱟᱨ ᱫᱚᱢ ᱵᱚᱠᱟ ᱜᱮᱭᱟ, ᱫᱚᱞ ᱨᱮᱜᱮ ᱵᱚᱞ ᱫᱚ, ᱡᱩᱢᱤᱫ ᱨᱮᱜᱮ ᱵᱚᱭᱦᱟ ᱫᱟᱲᱮ ᱢᱮᱱᱟᱜ᱾ ᱮᱠᱟᱨ ᱫᱚᱢ ᱵᱚᱠᱟ ᱜᱮᱭᱟ, ᱫᱚᱞ ᱨᱮᱜᱮ ᱵᱚᱞ ᱫᱚ, ᱡᱩᱢᱤᱫ ᱨᱮᱜᱮ ᱵᱚᱭᱦᱟ ᱫᱟᱲᱮ ᱢᱮᱱᱟᱜ᱾ ᱡᱩᱢᱤᱫ ᱨᱮᱜᱮ ᱵᱚᱭᱦᱟ ᱫᱟᱲᱮ ᱢᱮᱱᱟᱜ᱾ ᱵᱷᱤᱰᱤᱭᱳ ᱯᱮ ᱧᱮᱞ ᱠᱮᱫᱟ, ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱡ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ, ᱡᱟᱦᱟᱸ ᱫᱚ ᱟᱵᱚ ᱨᱟᱡᱩ ᱥᱚᱨᱮᱱ ᱫᱟᱫᱟᱭ ᱥᱮᱨᱮᱧ ᱠᱟᱫ ᱛᱟᱵᱚᱱᱟ᱾ ᱟᱨ ᱜᱟᱛᱮ ᱠᱚ, ᱱᱤᱭᱟᱹ ᱵᱷᱤᱰᱤᱭᱳ ᱫᱚ ᱚᱱᱠᱟᱱ ᱵᱷᱤᱰᱤᱭᱳ ᱫᱚ ᱵᱟᱝ ᱠᱟᱱᱟ ᱡᱟᱦᱟᱸ ᱫᱚ ᱟᱯᱮ ᱰᱤᱡᱮ ᱨᱮᱯᱮ ᱮᱱᱮᱡ ᱥᱮᱨᱮᱧ ᱫᱟᱲᱮᱭᱟᱜᱼᱟ, ᱞᱮᱠᱤᱱ ᱱᱤᱭᱟᱹ ᱵᱷᱤᱰᱤᱭᱳ ᱫᱚ ᱮᱠ ᱦᱩᱞ ᱫᱤᱵᱚᱥ ᱨᱮᱱᱟᱜ ᱵᱷᱤᱰᱤᱭᱳ ᱠᱟᱱᱟ, ᱡᱟᱦᱟᱸ ᱫᱚ ᱟᱵᱚ ᱠᱟᱹᱦᱤ ᱥᱟᱞ ᱞᱟᱦᱟᱨᱮ ᱟᱵᱚᱨᱮᱱ ᱡᱚ ᱵᱤᱨ ᱥᱤᱫᱷᱟᱹ ᱠᱟᱹᱱᱦᱩ ᱛᱤᱞᱠᱟᱹ ᱢᱟᱹᱡᱷᱤ ᱥᱮ ᱟᱭᱢᱟ ᱞᱮᱠᱟᱱ ᱦᱚᱲ ᱠᱚ ᱛᱟᱦᱮᱸ ᱞᱮᱱᱟ, ᱩᱱᱠᱩ ᱥᱟᱶᱛᱮ ᱩᱱᱠᱩ ᱠᱚ ᱧᱩᱛᱩᱢ ᱫᱚ ᱵᱚᱱ ᱦᱟᱛᱟᱣᱮᱫ ᱠᱟᱱᱟ, ᱞᱮᱠᱤᱱ ᱟᱵᱚ ᱫᱮᱥ ᱪᱮᱫ ᱞᱮᱠᱟ ᱠᱚ ᱵᱟᱧᱪᱟᱣ ᱠᱮᱫᱟ ᱟᱨ ᱵᱟᱧᱪᱟᱣ ᱠᱟᱛᱮ ᱟᱵᱚ ᱞᱟᱹᱲᱦᱟᱹᱭ ᱞᱟᱹᱲᱦᱟᱹᱭ ᱛᱮ ᱱᱤᱛᱚᱜ ᱟᱵᱚ ᱱᱤᱛᱚᱜ ᱡᱤᱣᱤᱫ ᱢᱮᱱᱟᱜ ᱵᱚᱱᱟ, ᱡᱟᱦᱟᱸ ᱫᱚ ᱩᱱᱠᱩ ᱵᱟᱧᱪᱟᱣ ᱠᱷᱟᱹᱛᱤᱨ ᱛᱮ ᱟᱨ ᱩᱱᱠᱩ ᱠᱚ ᱞᱟᱹᱲᱦᱟᱹᱭ ᱞᱮᱱ ᱠᱷᱟᱹᱛᱤᱨ ᱛᱮ ᱱᱤᱛᱚᱜ ᱟᱯᱮ ᱤᱧᱟᱹᱜ ᱵᱷᱤᱰᱤᱭᱳ ᱯᱮ ᱧᱮᱞ ᱮᱫᱟ ᱭᱟ ᱯᱷᱤᱨ ᱟᱨ ᱡᱟᱦᱟᱸᱭᱟᱜ ᱵᱷᱤᱰᱤᱭᱳ ᱯᱮ ᱧᱮᱞ ᱮᱫᱟ ᱭᱟ ᱯᱷᱤᱨ ᱟᱨᱦᱚᱸ ᱟᱯᱮ ᱠᱚ ᱡᱤᱣᱤᱫ ᱦᱮᱱᱟᱜ ᱯᱮᱭᱟ, ᱭᱟ ᱯᱷᱤᱨ ᱟᱭᱢᱟ ᱦᱚᱲ ᱡᱤᱣᱤᱫ ᱦᱮᱱᱟᱜ ᱠᱚᱣᱟ᱾ ᱞᱮᱠᱤᱱ ᱟᱵᱚ ᱪᱮᱫᱟᱜ ᱵᱚᱱ ᱦᱤᱲᱤᱧᱮᱫ ᱠᱚᱣᱟ ᱡᱮ ᱟᱵᱚ ᱠᱚ ᱵᱟᱧᱪᱟᱣ ᱞᱮᱫ ᱵᱚᱱᱟ, ᱫᱮᱥ ᱫᱩᱱᱤᱭᱟᱹ ᱨᱮ ᱡᱟᱦᱟᱸᱭ ᱢᱚᱡᱽ ᱮ ᱠᱟᱹᱢᱤ ᱞᱮᱫᱟ, ᱫᱮᱥ ᱮ ᱵᱟᱧᱪᱟᱣ ᱞᱮᱫᱟ, ᱩᱱᱠᱩ ᱠᱚ ᱟᱵᱚ ᱪᱮᱫᱟᱜ ᱵᱚᱱ ᱦᱤᱲᱤᱧᱮᱫ ᱠᱚᱣᱟ? ᱪᱮᱫᱟᱜ ᱥᱮ ᱟᱹᱰᱤ ᱟᱭᱢᱟ ᱜᱟᱱ ᱦᱚᱲ ᱢᱮᱱᱟᱜ ᱠᱚᱣᱟ ᱠᱤ ᱚᱠᱚᱭ ᱦᱚᱸ ᱵᱟᱠᱚ ᱵᱩᱡᱷᱟᱹᱣ ᱠᱮᱫᱟ ᱠᱤ ᱱᱩᱠᱩ ᱠᱚ ᱚᱠᱚᱭ ᱠᱟᱱᱟ ᱟᱨ ᱪᱮᱫ ᱠᱟᱱᱟ ᱵᱟᱝ ᱠᱟᱱᱟ, ᱥᱤᱨᱯ ᱢᱮᱞᱟ ᱧᱮᱞ ᱠᱚ ᱵᱟᱲᱟᱭᱟ, ᱞᱮᱠᱤᱱ ᱩᱱᱠᱩ ᱫᱚ ᱵᱟᱠᱚ ᱵᱟᱲᱟᱭ ᱠᱟᱱᱟ ᱱᱩᱠᱩᱣᱟᱜ ᱱᱤᱭᱟᱹ ᱪᱮᱫ ᱫᱤᱱ ᱠᱟᱱᱟ ᱟᱨ ᱪᱮᱫ ᱫᱤᱱ ᱞᱟᱹᱜᱤᱫ ᱱᱩᱠᱩᱣᱟᱜ ᱢᱮᱞᱟ ᱞᱟᱜᱟᱜ ᱠᱟᱱᱟ᱾ ᱞᱮᱠᱤᱱ ᱤᱧ ᱞᱟᱹᱭ ᱯᱮᱭᱟ, ᱱᱤᱭᱟᱹ ᱫᱚ ᱫᱮᱠᱷᱳ, ᱟᱵᱚ ᱠᱚᱭ ᱜᱮ ᱦᱤᱲᱤᱧ ᱵᱟᱝ ᱞᱮᱠ ᱠᱟᱱᱟ, ᱡᱟᱦᱟᱸ ᱫᱚ ᱟᱵᱚ ᱫᱮᱥ ᱨᱮ ᱫᱩᱱᱤᱭᱟᱹ ᱨᱮ ᱢᱚᱡᱽ ᱢᱚᱡᱽ ᱪᱤᱡᱽ ᱠᱚ ᱠᱟᱹᱢᱤᱭᱮᱫ ᱠᱟᱱᱟ ᱟᱨ ᱚᱱᱟ ᱦᱚᱸ ᱫᱮᱥ ᱠᱷᱟᱹᱛᱤᱨ ᱛᱮ, ᱟᱵᱚᱣᱟᱜ ᱡᱤᱵᱚᱱ ᱠᱷᱟᱹᱛᱤᱨ ᱛᱮ ᱟᱠᱚᱣᱟᱜ ᱡᱤᱣᱤ ᱠᱚ ᱟᱞᱟᱭᱮᱫ ᱠᱟᱱᱟ᱾